ᱟᱨ ᱥᱟᱱᱟᱢ ᱠᱚ ᱱᱤᱛᱚᱜ ᱯᱮ ᱧᱮᱞ ᱫᱟᱲᱮᱭᱟᱜ ᱠᱟᱱᱟ, ᱱᱚᱰᱮ ᱟᱵᱚᱭᱤᱡ ᱚᱞ ᱜᱩᱨᱩ ᱜᱚᱢᱠᱮ ᱯᱚᱱᱰᱤᱛ ᱨᱚᱜᱷᱩᱱᱟᱛᱷ ᱢᱩᱨᱢᱩ ᱛᱟᱹᱠᱤᱱᱟᱜ ᱱᱟᱦᱟᱜ ᱱᱚᱰᱮ ᱦᱟᱸᱜ ᱢᱮᱱᱟᱜᱼᱟ, ᱢᱩᱨᱛᱤ ᱢᱮᱱᱟᱜᱼᱟ᱾ ᱛᱚ ᱥᱟᱱᱟᱢ ᱠᱚ ᱡᱚᱦᱟᱨ ᱜᱮ, ᱟᱹᱞᱤᱧ ᱜᱮ ᱪᱷᱚᱜᱚᱱᱟᱛᱷ ᱥᱚᱨᱮᱱ, ᱟᱨ ᱥᱟᱱᱟᱢ ᱠᱚ ᱥᱟᱹᱜᱩᱱ ᱫᱟᱨᱟᱢ ᱛᱟᱦᱮᱱ ᱠᱟᱱ ᱛᱟᱹᱞᱤᱧᱟ ᱱᱚᱣᱟ ᱱᱟᱣᱟ ᱵᱷᱤᱰᱤᱭᱳ ᱨᱮ᱾ ᱟᱨ ᱡᱟᱦᱟᱸ ᱞᱮᱠᱟ ᱞᱟᱦᱟ ᱵᱷᱤᱰᱤᱭᱳ ᱨᱮᱵᱚᱱ ᱧᱮᱞ ᱞᱮᱜᱼᱟ, ᱚᱞᱪᱤᱠᱤ ᱵᱤᱨᱳᱫᱷ ᱤᱫᱤ ᱠᱟᱛᱮ ᱟᱹᱰᱤ ᱠᱤᱪᱷᱩ ᱞᱟᱹᱭ ᱦᱩᱭ ᱞᱮᱱᱟ᱾ ᱟᱨ ᱡᱟᱦᱟᱸ ᱞᱮᱠᱟ SP college ᱫᱩᱢᱠᱟ ᱨᱮ ᱯᱟᱹᱴᱷᱩᱣᱟᱹ ᱠᱚ ᱡᱟᱦᱟᱸ ᱛᱤᱱᱟᱹᱜ ᱢᱮᱱᱟᱜ ᱠᱚᱣᱟ, ᱥᱟᱱᱟᱢ ᱠᱚ ᱢᱮᱥᱟ ᱠᱟᱛᱮ ᱯᱩᱨᱟᱹ ᱡᱳᱨᱥᱳᱨ ᱪᱟᱥ ᱵᱟᱨᱟᱵᱟᱨᱤ ᱠᱚ ᱚᱞᱪᱤᱠᱤ ᱠᱚ ᱵᱤᱨᱳᱫᱷᱮᱜᱼᱟ᱾ ᱟᱨ ᱟᱹᱰᱤ ᱠᱤᱪᱷᱩ ᱠᱚ ᱞᱟᱹᱭ ᱦᱚᱪᱚ ᱟᱠᱟᱫᱼᱟ, ᱚᱞᱪᱤᱠᱤ ᱨᱮᱱᱟᱜ ᱡᱟᱦᱟᱸ ᱛᱤᱱᱟᱹᱜ ᱟᱵᱚᱣᱟᱜ ᱚᱪᱪᱷᱚᱨ ᱢᱮᱱᱟᱜᱼᱟ, ᱚᱱᱟ ᱠᱚ, ᱱᱚᱣᱟ ᱫᱚ ᱵᱟᱝ ᱵᱮᱥᱟ, ᱦᱟᱱᱟ ᱵᱟᱝ ᱵᱮᱥᱟ, ᱚᱱᱟ ᱠᱚᱜᱮ ᱥᱟᱱᱟᱢ ᱛᱮᱦᱮᱧ ᱱᱚᱣᱟ ᱵᱷᱤᱰᱤᱭᱳ ᱨᱮᱞᱤᱧ ᱟᱹᱜᱩ ᱟᱠᱟᱫᱼᱟ᱾ ᱟᱨ ᱯᱨᱩᱯᱷ ᱠᱮ ᱥᱟᱛᱷ ᱤᱧ ᱫᱮᱠᱷᱟᱣ ᱟᱯᱮᱭᱟ ᱱᱚᱣᱟ ᱟᱞᱮ ᱡᱟᱦᱟᱸ ᱱᱚᱣᱟ ᱡᱷᱟᱲᱠᱷᱚᱸᱰ ᱯᱚᱱᱚᱛ ᱨᱮᱱᱟᱜ ᱜᱮ ᱯᱩᱨᱵᱤ ᱥᱤᱝᱵᱷᱩᱢ ᱵᱚᱲᱦᱟᱜᱩᱲᱟᱹ ᱨᱮ ᱜᱚᱴᱟ ᱜᱮ ᱚᱞ ᱟᱠᱟᱱᱟ, ᱡᱟᱦᱟᱸ ᱛᱤᱱᱟᱹᱜ ᱥᱚᱨᱠᱟᱨᱤ ᱠᱟᱨᱡᱟᱞᱚᱭ ᱨᱮ ᱢᱮᱱᱟᱜᱼᱟ, ᱥᱟᱱᱟᱢ ᱡᱟᱭᱜᱟ ᱨᱮᱜᱮ ᱚᱞᱪᱤᱠᱤ ᱛᱮ ᱚᱞ ᱟᱠᱟᱱᱟ᱾ ᱚᱱᱟᱧ ᱫᱮᱠᱷᱟᱣ ᱟᱯᱮᱭᱟ ᱦᱟᱸᱜ ᱢᱩᱪᱟᱹᱫ ᱥᱮᱫ᱾ ᱛᱚ ᱤᱧ ᱪᱮᱫ ᱤᱧ ᱞᱟᱹᱭᱟ, ᱡᱟᱦᱟᱸ ᱛᱤᱱᱟᱹᱜ ᱜᱮ ᱚᱞᱪᱤᱠᱤ ᱨᱮ ᱵᱤᱨᱳᱫᱷ ᱢᱮᱱᱟᱜ ᱯᱮᱭᱟ, ᱛᱤᱸᱜᱩ ᱟᱠᱟᱱᱟ ᱯᱮ, ᱱᱤᱛᱚᱜ ᱯᱩᱨᱟᱹ ᱟᱯᱮᱭᱟᱜ ᱡᱳᱨᱥᱳᱨ ᱪᱟᱹᱞᱩ ᱟᱠᱟᱱᱟ, ᱛᱚ ᱥᱟᱱᱟᱢ ᱠᱚ ᱥᱟᱵᱫᱷᱟᱱᱚᱜ ᱛᱟᱵᱚᱱ ᱯᱮ᱾ ᱛᱮᱦᱮᱧ ᱟᱵᱚ ᱥᱟᱱᱛᱟᱲ ᱥᱟᱱᱛᱟᱲ ᱵᱚᱱ ᱛᱩᱯᱩᱫ ᱠᱟᱱᱟ, ᱫᱤᱠᱩ ᱫᱚᱠᱚ ᱞᱟᱸᱫᱟ ᱡᱚᱝ ᱠᱟᱱᱟ᱾ ᱟᱨ ᱟᱵᱚ ᱱᱚᱣᱟ ᱥᱟᱱᱛᱟᱲᱤ ᱚᱞᱪᱤᱠᱤ ᱢᱟᱜᱽ ᱞᱟᱹᱜᱤᱫ ᱛᱮ ᱡᱷᱟᱲᱠᱷᱚᱸᱰ ᱵᱚᱱ ᱵᱚᱱᱫ ᱞᱮᱜᱼᱟ᱾ ᱟᱨ ᱚᱞᱪᱤᱠᱤ ᱨᱮ ᱛᱮ ᱯᱚᱛᱚᱵ ᱪᱷᱟᱯᱟᱜ ᱢᱟ, ᱟᱨ ᱢᱟᱪᱮᱫ ᱠᱚ ᱡᱟᱦᱟᱸ ᱛᱤᱱᱟᱹᱜ ᱢᱮᱱᱟᱜ ᱠᱚᱣᱟ ᱩᱱᱠᱩ ᱱᱚᱠᱨᱤ ᱠᱚ ᱧᱟᱢ ᱢᱟ, ᱟᱨ ᱫᱷᱚᱨᱚᱢ ᱠᱳᱰ ᱵᱚᱱ ᱧᱟᱢ ᱢᱟ᱾ ᱢᱮᱱᱠᱷᱟᱱ ᱱᱚᱣᱟ ᱠᱚᱫᱚ ᱱᱤᱛᱚᱜ ᱱᱚᱜᱼᱚ ᱱᱟ ᱠᱚ ᱡᱷᱟᱢᱮᱞᱟ ᱦᱩᱭᱩᱜ ᱠᱷᱟᱱ ᱫᱚ ᱴᱳᱴᱟᱞᱤ ᱪᱮᱫ ᱦᱚᱸ ᱵᱟᱵᱚᱱ ᱧᱟᱢᱟ, ᱟᱵᱚᱣᱟᱜ ᱢᱟᱜᱽ ᱵᱟᱭ ᱯᱩᱨᱟᱹᱜᱼᱟ, ᱱᱚᱝᱠᱟ ᱜᱮ ᱛᱟᱦᱮᱱᱟ᱾ ᱚᱱᱟ ᱠᱷᱟᱹᱛᱤᱨ ᱤᱧ ᱢᱮᱛᱟ ᱯᱮ ᱠᱟᱱᱟ, ᱡᱟᱦᱟᱸ ᱛᱤᱱᱟᱹᱜ ᱚᱞᱪᱤᱠᱤ ᱵᱤᱨᱳᱫᱷ ᱨᱮ ᱢᱮᱱᱟᱜ ᱯᱮ ᱛᱟᱵᱚᱱᱟ, ᱟᱯᱮ ᱦᱩᱸᱥᱤᱭᱟᱹᱨᱚᱜ ᱛᱟᱵᱚᱱ ᱯᱮ ᱟᱨ ᱟᱯᱮᱭᱟᱜ ᱫᱤᱢᱟᱜᱽ, ᱥᱟᱹᱦᱤ ᱫᱤᱢᱟᱜᱽ ᱤᱥᱛᱮᱢᱟᱞ ᱠᱟᱛᱮ ᱱᱚᱣᱟ ᱠᱚ ᱡᱤᱱᱤᱥ ᱯᱮ ᱠᱟᱹᱢᱤ ᱛᱟᱵᱚᱱ, ᱵᱩᱡᱷᱟᱹᱣ? ᱴᱟᱠᱞᱮ ᱦᱟᱲᱟᱢ ᱢᱮᱱᱟᱭᱟ, ᱡᱟᱦᱟᱸᱭ ᱫᱚ ᱧᱩᱛᱩᱢ ᱫᱚ ᱠᱤᱥᱴᱚ ᱥᱚᱨᱮᱱ, ᱦᱮᱸ ᱥᱮ, ᱠᱤᱥᱴᱚ ᱥᱚᱨᱮᱱ, ᱡᱟᱦᱟᱸ ᱫᱚ ᱥᱟᱱᱛᱟᱲ ᱠᱚᱣᱟᱜ ᱱᱟᱜᱟᱢ ᱤᱫᱤ ᱠᱟᱛᱮ ᱤᱭᱩᱴᱩᱵᱽ ᱨᱮ ᱟᱡᱟᱜ ᱵᱷᱤᱰᱤᱭᱳ ᱟᱹᱜᱩᱭᱟ, ᱚᱱᱚᱬᱦᱮ ᱠᱚ, ᱵᱷᱮᱱᱛᱟ ᱠᱟᱛᱷᱟ ᱠᱚ, ᱦᱮᱸ ᱥᱮ, ᱚᱱᱟ ᱠᱚ ᱤᱫᱤ ᱠᱟᱛᱮ ᱟᱡ ᱵᱷᱤᱰᱤᱭᱳ ᱟᱹᱜᱩᱭᱟ᱾ ᱛᱚ ᱩᱱᱤ ᱪᱮᱫ ᱠᱷᱟᱹᱛᱤᱨ ᱱᱚᱣᱟ ᱚᱞᱪᱤᱠᱤ ᱵᱤᱨᱳᱫᱷᱮᱜᱼᱟ, ᱚᱱᱟ ᱨᱮᱱᱟᱜ ᱢᱟᱱ ᱠᱮ ᱥᱟᱛᱷ ᱤᱧ ᱱᱚᱰᱮ ᱛᱮᱦᱮᱧ ᱤᱧ ᱞᱟᱹᱭ ᱫᱟᱲᱮᱭᱟᱜᱼᱟ᱾ ᱚᱞᱪᱤᱠᱤ ᱚᱱᱟ ᱠᱷᱟᱹᱛᱤᱨ ᱵᱤᱨᱳᱫᱷᱮᱜᱼᱟ, ᱡᱩᱫᱤ ᱚᱞᱪᱤᱠᱤ ᱞᱟᱹᱜᱩ ᱞᱮᱱᱠᱷᱟᱱ ᱟᱡ ᱚᱱᱟ ᱫᱮᱵᱽᱱᱟᱜᱚᱨᱤ ᱞᱤᱯᱤ ᱛᱮ ᱵᱮᱱᱟᱣ ᱠᱟᱛᱮ ᱡᱟᱦᱟᱸ ᱛᱤᱱᱟᱹᱜ ᱚᱱᱚᱬᱦᱮ ᱠᱚ ᱢᱮᱱᱟᱜᱼᱟ, ᱵᱷᱮᱱᱛᱟ ᱠᱟᱛᱷᱟ ᱠᱚ ᱢᱮᱱᱟᱜᱼᱟ, ᱚᱱᱟ ᱫᱮᱵᱽᱱᱟᱜᱚᱨᱤ ᱞᱤᱯᱤ ᱛᱮ ᱵᱟᱭ ᱥᱚᱫᱚᱨ ᱫᱟᱲᱮᱭᱟᱜᱼᱟ᱾ ᱟᱡ ᱚᱞᱪᱤᱠᱤ ᱞᱟᱹᱜᱩ ᱞᱮᱱᱠᱷᱟᱱ ᱢᱟ ᱚᱱᱟ ᱛᱮᱢᱟ ᱟᱨ ᱦᱚᱲ ᱢᱟ ᱵᱟᱠᱚ ᱧᱮᱞᱟ ᱥᱮ᱾ ᱚᱞᱪᱤᱠᱤ ᱡᱮᱢᱚᱱ ᱱᱤᱛᱚᱜ ᱟᱵᱚ ᱠᱚᱞᱮᱡᱽ ᱠᱚᱨᱮ ᱡᱟᱦᱟᱸ ᱛᱤᱱᱟᱹᱜ ᱜᱮ ᱵᱤᱥᱥᱚᱵᱤᱫᱽᱫᱟᱞᱚᱭ ᱢᱮᱱᱟᱜᱼᱟ, ᱦᱮᱸ ᱥᱮ, ᱥᱟᱱᱟᱢ ᱨᱮᱜᱮ ᱱᱤᱛᱚᱜ ᱫᱚ ᱦᱟᱸᱜ ᱱᱚᱣᱟ ᱫᱮᱵᱽᱱᱟᱜᱚᱨᱤ ᱛᱮᱜᱮ ᱢᱟᱱᱮ ᱚᱱᱟᱨᱥ ᱮᱜᱼᱟ ᱠᱚ, ᱦᱮᱸ ᱥᱮ, ᱫᱮᱵᱽᱱᱟᱜᱚᱨᱤ ᱛᱮᱜᱮ ᱠᱚ ᱚᱱᱟᱨᱥ ᱮᱜᱼᱟ᱾ ᱟᱨ ᱡᱩᱫᱤ ᱩᱱᱤ ᱥᱟᱱᱛᱟᱲ ᱠᱚᱣᱟᱜ ᱱᱟᱜᱟᱢ ᱡᱟᱦᱟᱸ ᱩᱱᱤ ᱠᱮᱰᱨᱟ ᱦᱟᱲᱟᱢ, ᱩᱱᱤ ᱚᱞᱪᱤᱠᱤ ᱡᱩᱫᱤ ᱞᱟᱹᱜᱩ ᱞᱮᱱᱠᱷᱟᱱ ᱱᱚᱣᱟ ᱫᱮᱵᱽᱱᱟᱜᱚᱨᱤ ᱞᱤᱯᱤ ᱛᱮ ᱵᱟᱭ ᱪᱷᱟᱯᱟ ᱫᱟᱲᱮᱭᱟᱜᱼᱟ ᱟᱨ ᱚᱠᱚᱭ ᱦᱚᱸ ᱵᱟᱠᱚ ᱧᱮᱞ ᱛᱟᱭᱟ, ᱟᱨ ᱱᱚᱛᱮ ᱡᱚᱢ ᱧᱩ ᱦᱚᱸ ᱪᱟᱵᱟᱜ ᱛᱟᱭᱟ᱾ ᱚᱱᱟ ᱠᱷᱟᱹᱛᱤᱨ ᱛᱮ ᱯᱩᱨᱟᱹ ᱪᱟᱥ ᱵᱟᱨᱟᱵᱟᱨᱤ ᱡᱳᱨᱥᱳᱨ ᱠᱚ ᱪᱟᱹᱞᱩ ᱟᱠᱟᱫᱼᱟ, ᱚᱞᱪᱤᱠᱤ ᱱᱟᱦᱤ ᱪᱟᱞᱮᱜᱟ, ᱫᱮᱵᱽᱱᱟᱜᱚᱨᱤ ᱞᱤᱯᱤ ᱦᱤ ᱪᱟᱞᱮᱜᱟ, ᱫᱮᱵᱽᱱᱟᱜᱚᱨᱤ ᱥᱟᱯᱳᱨᱴ, ᱚᱱᱠᱟ ᱠᱚ ᱚᱞ ᱟᱠᱟᱫᱼᱟ, ᱦᱮᱸ ᱥᱮ᱾ ᱟᱨ ᱩᱱᱤ ᱪᱟᱸᱜᱟ ᱢᱟᱪᱷᱟ ᱩᱱᱤ ᱫᱤᱞᱤᱯ ᱦᱮᱢᱵᱨᱚᱢ ᱪᱮᱫ ᱮ ᱞᱟᱹᱭ ᱦᱚᱪᱚ ᱟᱠᱟᱫᱼᱟ, ᱡᱮᱢᱚᱱ ᱠᱤ ᱫᱟᱜ, ᱦᱮᱸ ᱥᱮ, ᱫᱟᱜ, ᱧᱩ ᱫᱟᱜ, ᱣᱟᱴᱟᱨ, ᱯᱟᱱᱤ, ᱦᱮᱸ ᱥᱮ, ᱡᱟᱦᱟᱸ ᱫᱚ ᱥᱟᱱᱛᱟᱲ ᱛᱮᱵᱚᱱ ᱢᱮᱛᱟᱜ ᱠᱟᱱᱟ ᱫᱟᱜ᱾ ᱞᱟᱹᱭᱮᱫᱼᱟ ᱚᱞᱪᱤᱠᱤ ᱛᱮᱫᱚ ᱫᱟᱜ ᱫᱚ ᱵᱟᱭ ᱚᱞᱚᱜᱼᱟ, ᱫᱟᱜᱽ ᱚᱞᱚᱜᱼᱟ, ᱫᱟᱜᱽ᱾ ᱱᱚᱢᱵᱚᱨ, ᱱᱚᱣᱟ ᱫᱚ ᱵᱷᱩᱞ ᱠᱟᱛᱷᱟ ᱠᱟᱱᱟ᱾ ᱢᱮᱱᱠᱷᱟᱱ ᱟᱵᱚᱣᱟᱜ ᱡᱟᱦᱟᱸ ᱚᱞᱪᱤᱠᱤ ᱢᱮᱱᱟᱜᱼᱟ, ᱚᱞᱪᱤᱠᱤ ᱞᱤᱯᱤ ᱛᱮᱫᱚ ᱡᱟᱦᱟᱱᱟᱜ ᱜᱮ ᱟᱵᱚᱣᱟᱜ ᱥᱟᱱᱛᱟᱲ ᱟᱲᱟᱝ ᱥᱟᱞᱟᱜ ᱚᱞ ᱥᱟᱱᱟᱢᱟ, ᱡᱚᱛᱚ ᱜᱮ ᱚᱞᱚᱜᱚᱜᱼᱟ᱾ ᱡᱟᱦᱟᱸ ᱞᱮᱠᱟ ᱰᱤᱯᱪᱤ, ᱪᱮᱞᱟᱝ, ᱴᱩᱠᱩᱡ᱾ ᱢᱮᱱᱠᱷᱟᱱ ᱫᱩᱥᱮ ᱟᱢ ᱫᱮᱵᱽᱱᱟᱜᱚᱨᱤ ᱞᱤᱯᱤ ᱛᱮ ᱚᱞ ᱢᱮ, ᱚᱱᱟ ᱥᱟᱹᱦᱤ ᱩᱪᱪᱟᱨᱚᱱ ᱦᱤᱡᱩᱜ ᱠᱟᱱᱟ ᱥᱮ ᱵᱟᱝᱟ? ᱢᱚᱴᱷᱮ ᱢᱚᱴᱷᱮ ᱵᱟᱝ ᱦᱤᱡᱩᱜᱼᱟ᱾ ᱢᱮᱱᱠᱷᱟᱱ ᱟᱵᱚᱣᱟᱜ ᱚᱞᱪᱤᱠᱤ ᱛᱮᱫᱚ ᱡᱟᱦᱟᱱᱟᱜ ᱜᱮ ᱚᱞ ᱥᱟᱱᱟᱢᱟ, ᱚᱱᱟ ᱜᱮ ᱚᱞᱚᱜᱚᱜᱼᱟ᱾ ᱡᱮᱢᱚᱱ ᱠᱤ ᱚ ᱚᱛ ᱚᱜ ᱚᱝ ᱚᱞ, ᱚ ᱚᱛ ᱚᱜ ᱚᱝ ᱚᱞ, ᱢᱟᱱᱮ ᱪᱮᱫᱟᱜ ᱢᱤᱫᱴᱟᱝ ᱵᱚᱨᱱᱚ ᱛᱮ ᱢᱟᱱᱮ ᱥᱚᱵᱫᱚ ᱵᱮᱱᱟᱜ ᱠᱟᱱᱟ, ᱚᱱᱟ ᱠᱚ ᱞᱟᱹᱭ ᱦᱚᱪᱚ ᱠᱟᱜᱼᱟ᱾ ᱡᱮᱢᱚᱱ ᱚ, ᱚᱛ, ᱚᱛ ᱢᱤᱫᱴᱟᱝ ᱜᱮᱭᱟ, ᱪᱮᱫᱟᱜ ᱚᱛ ᱞᱟᱹᱭᱚᱜ ᱠᱟᱱᱟ, ᱫᱷᱟᱹᱨᱛᱤ ᱞᱟᱹᱭᱚᱜ ᱠᱟᱱᱟ, ᱚᱱᱟ ᱠᱚ ᱞᱟᱹᱭ ᱦᱚᱪᱚ ᱠᱟᱜᱼᱟ, ᱦᱮᱸ ᱥᱮ᱾ ᱚᱱᱟ ᱠᱷᱟᱹᱛᱤᱨ ᱛᱮ ᱟᱠᱚ ᱠᱚ ᱞᱟᱹᱭ ᱦᱚᱪᱚ ᱠᱟᱜᱼᱟ ᱱᱚᱣᱟ ᱫᱚ ᱚᱵᱳᱭᱜᱟᱱᱤᱠ ᱜᱮᱭᱟ, ᱟᱨ ᱫᱮᱵᱽᱱᱟᱜᱚᱨᱤ ᱜᱮᱵᱚᱱ ᱟᱯᱱᱟᱨᱟ ᱟᱨ ᱫᱮᱵᱽᱱᱟᱜᱚᱨᱤ ᱛᱮᱵᱚᱱ ᱯᱟᱲᱦᱟᱜᱼᱟ᱾ ᱛᱚ ᱵᱟᱥ ᱤᱧ ᱱᱚᱣᱟ ᱜᱤᱧ ᱞᱟᱹᱭᱟ, ᱟᱯᱮ ᱡᱩᱫᱤ ᱚᱞᱪᱤᱠᱤ ᱛᱮ ᱵᱟᱝ ᱯᱟᱲᱦᱟᱜ ᱥᱟᱱᱟᱭᱮᱫ ᱯᱮᱭᱟ, ᱪᱮᱫᱟᱜ ᱟᱫᱚ ᱱᱚᱣᱟ ᱵᱤᱨᱳᱫᱷ ᱨᱮᱯᱮ ᱛᱤᱸᱜᱩ ᱟᱠᱟᱱᱟ? ᱪᱮᱫᱟᱜ ᱱᱚᱣᱟ ᱵᱤᱨᱳᱫᱷ ᱮᱫᱟ ᱯᱮ? ᱦᱚᱸ ᱵᱷᱟᱹᱭ, ᱚᱱᱟ ᱡᱳᱨ ᱡᱚᱵᱚᱨ ᱛᱚᱞ ᱠᱟᱛᱮᱢ, ᱫᱟᱞ ᱠᱟᱛᱮᱢ ᱦᱚᱸ ᱡᱚᱵᱚᱨ ᱡᱚᱥᱛᱤ ᱫᱚ ᱡᱟᱦᱟᱸᱭ ᱚᱠᱚᱭ ᱦᱚᱸ ᱵᱟᱭ ᱢᱮᱛᱟᱢᱟ, "ᱪᱚᱞᱚ ᱯᱟᱲᱦᱟᱜ ᱢᱮ, ᱪᱚ ᱯᱟᱲᱦᱟᱜ ᱢᱮᱜᱮ ᱤᱧ ᱥᱟᱢᱟᱝ ᱨᱮ", ᱚᱱᱠᱟ ᱫᱚ ᱵᱟᱭ ᱢᱮᱛᱟᱢᱟ᱾ ᱚᱱᱟ ᱥᱟᱶᱛᱮ ᱟᱵᱚᱭᱤᱡ ᱩᱱᱤ ᱮᱞᱵᱟᱢ ᱨᱤᱱᱤᱡ ᱡᱟᱴᱨᱟ ᱦᱤᱨᱳ, ᱦᱮᱸ ᱥᱮ, ᱤᱧᱤᱡ ᱢᱟᱨᱟᱝ ᱦᱤᱨᱳ ᱦᱩᱭ ᱠᱟᱛᱮ ᱦᱚᱸ ᱱᱚᱣᱟ, ᱤᱧ ᱫᱩᱧ ᱵᱟᱲᱟᱭᱟ ᱩᱱᱤ ᱫᱚ ᱜᱷᱩᱥ ᱠᱚ ᱮᱢ ᱠᱟᱫᱮᱭᱟ, ᱜᱷᱩᱥ᱾ ᱛᱚ ᱜᱷᱩᱥ ᱠᱷᱟᱹᱛᱤᱨ ᱛᱮᱫᱚ ᱡᱚᱱ ᱡᱚᱱᱴᱩ ᱥᱚᱨᱮᱱ ᱫᱟᱫᱟ, ᱟᱹᱵᱤᱱ ᱱᱚᱣᱟ ᱫᱚ ᱟᱞᱚᱵᱤᱱ ᱠᱟᱹᱢᱤᱭᱟ᱾ ᱪᱮᱫᱟᱜ ᱥᱮ ᱟᱹᱵᱤᱱ ᱦᱚᱸ ᱢᱤᱫᱴᱟᱝ ᱩᱯᱨᱩᱢ ᱞᱮᱠᱟᱱ ᱦᱚᱲ ᱠᱟᱱᱟ ᱵᱤᱱ, ᱟᱨ ᱟᱹᱵᱤᱱ ᱡᱩᱫᱤ ᱱᱚᱝᱠᱟᱱ ᱠᱟᱛᱷᱟ ᱵᱤᱱ ᱞᱟᱹᱭᱟ ᱫᱤᱥᱚᱢ ᱦᱚᱲ ᱛᱟᱞᱟᱨᱮ, ᱢᱮᱱᱫᱚ ᱟᱹᱵᱤᱱᱟᱜ ᱢᱤᱫᱴᱟᱝ ᱯᱮᱦᱪᱟᱱ ᱜᱮ ᱟᱫᱚᱜᱼᱟ, ᱵᱩᱡᱷᱟᱹᱣ᱾ ᱟᱹᱵᱤᱱ ᱛᱮᱦᱮᱧ ᱱᱚᱰᱮ ᱡᱟᱦᱟᱸ ᱛᱤᱱᱟᱹᱜ ᱜᱮ ᱯᱩᱭᱥᱟᱹ ᱴᱟᱠᱟ ᱠᱚ ᱮᱢ ᱠᱟᱜ ᱵᱤᱱ ᱛᱮ ᱟᱹᱵᱤᱱ ᱠᱚ ᱨᱚᱲ ᱦᱚᱪᱚᱭᱮᱫ ᱵᱤᱱᱟ ᱡᱮ ᱱᱚᱣᱟ ᱞᱟᱹᱭ ᱛᱟᱵᱚᱱ ᱢᱮ, ᱱᱟᱝᱠᱟᱭ ᱛᱟᱵᱚᱱ ᱢᱮ, ᱱᱚᱝᱠᱟᱭ ᱢᱮ, ᱦᱟᱝᱠᱟᱭ ᱢᱮ, ᱦᱮᱸ ᱥᱮ, ᱱᱚᱣᱟ ᱚᱞᱪᱤᱠᱤ ᱫᱚ ᱠᱷᱟᱨᱟᱯ ᱜᱮᱭᱟ, ᱱᱚᱝᱠᱟᱱ ᱜᱮᱭᱟ, ᱵᱟᱭ ᱚᱞᱚᱜ ᱠᱟᱱᱟ᱾ ᱛᱚ ᱵᱟᱥ ᱤᱧ ᱱᱤᱭᱟᱹ ᱠᱟᱛᱷᱟᱧ ᱞᱟᱹᱭᱟ, ᱥᱟᱱᱟᱢ ᱡᱟᱦᱟᱸ ᱛᱤᱱᱟᱹᱜ ᱢᱮᱱᱟᱜ ᱵᱚᱱᱟ ᱟᱵᱚ ᱥᱟᱱᱛᱟᱞ ᱜᱮ, ᱥᱟᱱᱛᱟᱲ ᱠᱚ, ᱦᱮᱸ ᱥᱮ, ᱪᱟᱦᱮ ᱱᱚᱣᱟ ᱡᱷᱟᱲᱠᱷᱚᱸᱰ ᱦᱩᱭᱩᱜ, ᱩᱲᱤᱥᱥᱟ ᱦᱩᱭᱩᱜ, ᱵᱮᱝᱜᱚᱞ ᱦᱩᱭᱩᱜ, ᱟᱨ ᱱᱚᱛᱮ ᱟᱥᱟᱢ ᱦᱩᱭᱩᱜ, ᱪᱷᱚᱛᱛᱤᱥᱜᱚᱲ, ᱢᱟᱱᱮ ᱡᱟᱦᱟᱸ ᱛᱤᱱᱟᱹᱜ ᱜᱮ ᱱᱚᱣᱟ ᱵᱷᱟᱨᱚᱛ ᱫᱤᱥᱚᱢ ᱨᱮ ᱢᱮᱱᱟᱜ ᱵᱚᱱᱟ ᱥᱟᱱᱛᱟᱲ, ᱥᱟᱶᱛᱮ ᱮᱴᱟᱜ ᱫᱤᱥᱚᱢ ᱨᱮᱱ ᱦᱚᱸ ᱥᱟᱱᱛᱟᱲ, ᱛᱚ ᱥᱟᱱᱟᱢ ᱡᱟᱭᱜᱟ ᱨᱮᱱ ᱜᱮ ᱦᱟᱸᱜ ᱵᱷᱮᱜᱟᱨ ᱵᱷᱮᱜᱟᱨ ᱚᱱᱠᱟ ᱫᱚ ᱨᱚᱲ ᱞᱟᱸᱫᱟ ᱢᱮᱱᱟᱜ ᱛᱟᱵᱚᱱᱟ᱾ ᱡᱮᱢᱚᱱ ᱟᱞᱮ ᱱᱚᱛᱮ ᱵᱷᱮᱜᱟᱨ ᱞᱮ ᱨᱚᱲᱟ, ᱫᱩᱢᱠᱟ ᱥᱮᱱ ᱵᱷᱮᱜᱟᱨ ᱠᱚ ᱨᱚᱲᱟ, ᱵᱮᱝᱜᱚᱞ ᱥᱮᱱ ᱵᱷᱮᱜᱟᱨ ᱠᱚ ᱨᱚᱲᱟ, ᱦᱮᱸ ᱥᱮ, ᱩᱲᱤᱥᱥᱟ ᱦᱚᱲ ᱵᱷᱮᱜᱟᱨ ᱠᱚ ᱨᱚᱲᱟ᱾ ᱩᱲᱤᱥᱥᱟ ᱨᱮ ᱱᱟᱥᱮ ᱱᱟᱥᱮ ᱥᱮᱢᱚᱜ ᱜᱮᱭᱟ, ᱦᱮᱸ ᱥᱮ, ᱵᱷᱮᱜᱟᱨ ᱫᱚ ᱵᱟᱭ ᱵᱷᱮᱜᱟᱨᱚᱜᱼᱟ, ᱢᱤᱫ ᱜᱮᱭᱟᱞᱮ᱾ ᱛᱚ ᱵᱟᱥ ᱱᱚᱣᱟ ᱦᱚᱲᱟᱜ ᱡᱮᱢᱚᱱ ᱦᱟᱱᱟ ᱡᱟᱭᱜᱟ ᱫᱚᱠᱚ ᱱᱚᱝᱠᱟ ᱠᱚ ᱨᱚᱲᱟ, ᱱᱟᱝᱠᱟ ᱠᱚ ᱨᱚᱲᱟ, ᱚᱱᱠᱟ ᱱᱤᱱᱫᱟ ᱱᱚᱣᱟ ᱥᱳᱥᱟᱞ ᱢᱤᱰᱤᱭᱟ ᱫᱚ ᱩᱪᱤᱛ ᱵᱟᱝ ᱠᱟᱱᱟ᱾ ᱱᱤᱭᱟᱹᱜᱤᱧ ᱞᱟᱹᱭᱟ, ᱵᱟᱨᱛᱤ ᱛᱤᱧ ᱱᱮᱦᱚᱨᱚᱜᱼᱟ᱾ ᱱᱤᱱᱫᱟ ᱵᱚᱱ ᱦᱤᱡᱩᱜᱼᱟ, ᱡᱟᱦᱟᱸ ᱯᱨᱩᱯᱷ ᱠᱮ ᱥᱟᱛᱷ ᱤᱧ ᱞᱟᱹᱭ ᱞᱮᱫ ᱜᱮ, ᱱᱚᱣᱟ ᱟᱞᱮ ᱵᱚᱲᱦᱟᱜᱩᱲᱟᱹ ᱯᱨᱚᱠᱷᱚᱸᱰ ᱨᱮ ᱚᱠᱟ ᱚᱠᱟ ᱡᱟᱭᱜᱟ ᱨᱮᱠᱚ ᱚᱞ ᱟᱠᱟᱫᱼᱟ ᱥᱟᱱᱛᱟᱞᱤ ᱛᱮ, ᱚᱱᱟ ᱜᱮᱵᱚᱱ ᱧᱮᱞᱟ᱾ ᱛᱚ ᱴᱷᱤᱠ ᱜᱮᱭᱟ, ᱵᱷᱤᱰᱤᱭᱳ ᱢᱩᱪᱟᱹᱫ ᱦᱟᱹᱵᱤᱡ ᱧᱮᱞ ᱛᱟᱵᱚᱱ ᱯᱮ᱾ ᱟᱨ ᱥᱟᱱᱟᱢ ᱠᱚ ᱱᱤᱛᱚᱜ ᱯᱮ ᱧᱮᱞ ᱫᱟᱲᱮᱭᱟᱜ ᱠᱟᱱᱟ, ᱱᱚᱰᱮ ᱟᱵᱚᱭᱤᱡ ᱚᱞ ᱜᱩᱨᱩ ᱜᱚᱢᱠᱮ ᱯᱚᱱᱰᱤᱛ ᱨᱚᱜᱷᱩᱱᱟᱛᱷ ᱢᱩᱨᱢᱩ ᱛᱟᱹᱠᱤᱱᱟᱜ ᱱᱟᱦᱟᱱ ᱱᱚᱰᱮ ᱦᱟᱸᱜ ᱢᱮᱱᱟᱜᱼᱟ, ᱢᱩᱨᱛᱤ ᱢᱮᱱᱟᱜᱼᱟ᱾ ᱟᱨ ᱱᱚᱣᱟ ᱫᱚ ᱦᱩᱭᱩᱜ ᱠᱟᱱᱟ ᱱᱮᱛᱟᱡᱤ ᱥᱩᱵᱷᱟᱥ ᱪᱚᱱᱫᱨᱚ ᱯᱟᱨᱠ, ᱵᱚᱲᱦᱟᱜᱩᱲᱟᱹ, ᱦᱮᱸ ᱥᱮ᱾ ᱱᱤᱛᱚᱜ ᱯᱷᱟᱭᱱᱟᱞᱤ ᱵᱚᱱ ᱥᱮᱴᱮᱨ ᱟᱠᱟᱱᱟ ᱱᱚᱣᱟ ᱵᱚᱲᱦᱟᱜᱩᱲᱟᱹ ᱯᱨᱚᱠᱷᱚᱸᱰ ᱛᱮ, ᱱᱚᱣᱟ ᱡᱷᱟᱲᱠᱷᱚᱸᱰ ᱯᱚᱱᱚᱛ ᱨᱮᱱᱟᱜ ᱯᱩᱨᱵᱤ ᱥᱤᱝᱵᱷᱩᱢ ᱡᱮᱞᱟ, ᱵᱚᱲᱦᱟᱜᱩᱲᱟᱹ ᱯᱨᱚᱠᱷᱚᱸᱰ ᱛᱮ᱾ ᱟᱨ ᱱᱚᱰᱮ ᱜᱮᱵᱚᱱ ᱧᱮᱞᱟ ᱱᱚᱰᱮᱱᱟᱜ ᱛᱮᱦᱮᱧᱟᱜ ᱵᱚᱲᱦᱟᱜᱩᱲᱟᱹ ᱯᱨᱚᱠᱷᱚᱸᱰ ᱨᱮᱱᱟᱜ ᱚᱞ ᱪᱤᱠᱤ ᱛᱮ ᱚᱞ ᱟᱠᱟᱱᱟ ᱥᱮ ᱵᱟᱝ, ᱚᱱᱟ ᱜᱮᱵᱚᱱ ᱧᱮᱞᱟ᱾ ᱟᱨ ᱱᱤᱛᱚᱜ ᱫᱚ ᱯᱩᱨᱟᱹ ᱜᱨᱟᱣᱩᱱᱰ ᱡᱤᱨᱳ ᱨᱮᱵᱚᱱ ᱥᱮᱴᱮᱨ ᱟᱠᱟᱱᱟ᱾ ᱟᱯᱮ ᱞᱟᱭᱤᱵᱷ ᱠᱮ ᱥᱟᱛᱷ ᱤᱧ ᱫᱮᱠᱷᱟᱣ ᱟᱯᱮᱭᱟ, ᱛᱚ ᱵᱮᱠ ᱠᱮᱢᱮᱨᱟ ᱛᱮᱵᱚᱱ ᱧᱮᱞᱟ᱾ ᱱᱚᱰᱮ ᱵᱚᱱ ᱧᱮᱞ ᱫᱟᱲᱮᱭᱟᱜ ᱠᱟᱱᱟ ᱵᱚᱲᱦᱟᱜᱩᱲᱟᱹ ᱥᱚ ᱚᱧᱪᱚᱞ ᱠᱟᱨᱡᱟᱞᱚᱭ ᱵᱚᱲᱦᱟᱜᱩᱲᱟᱹ, ᱟᱨ ᱱᱚᱰᱮ ᱚᱞ ᱪᱤᱠᱤ ᱛᱮ ᱚᱞ ᱟᱠᱟᱱᱟ, ᱯᱮ ᱧᱮᱞ ᱫᱟᱲᱮᱭᱟᱜ ᱠᱟᱱ ᱜᱮ ᱛᱟᱵᱚᱱᱟ᱾ ᱛᱚ ᱮᱠᱪᱩᱭᱮᱞᱤ ᱱᱚᱣᱟ ᱫᱚ ᱢᱟᱨᱮ ᱵᱞᱚᱠ ᱠᱟᱱᱟ, ᱛᱚ ᱱᱟᱣᱟᱱᱟᱜ ᱤᱧ ᱫᱮᱠᱷᱟᱣ ᱟᱯᱮ ᱛᱟᱵᱚᱱᱟ, ᱱᱤᱭᱟᱹ ᱫᱚ ᱡᱟᱦᱟᱸ ᱠᱚ ᱵᱮᱱᱟᱣ ᱟᱠᱟᱫᱼᱟ᱾ ᱱᱤᱛᱚᱜ ᱵᱚᱱ ᱥᱮᱴᱮᱨ ᱟᱠᱟᱱᱟ ᱱᱚᱣᱟ ᱵᱚᱲᱦᱟᱜᱩᱲᱟᱹ ᱯᱨᱚᱠᱷᱚᱸᱰ ᱨᱮᱜᱮ, ᱡᱟᱦᱟᱸ ᱢᱮᱱᱟᱜᱼᱟ ᱦᱟᱸᱜ ᱠᱚᱥᱛᱩᱨᱵᱟ ᱜᱟᱱᱫᱷᱤ ᱵᱟᱞᱤᱠᱟ ᱵᱤᱫᱽᱫᱟᱞᱚᱭ, ᱦᱮᱸ ᱥᱮ᱾ ᱱᱚᱰᱮ ᱦᱚᱸ ᱥᱟᱱᱛᱟᱞᱤ ᱛᱮ ᱚᱞ ᱟᱠᱟᱱᱟ᱾ ᱟᱨ ᱵᱟᱝᱠᱷᱟᱱ ᱯᱮ ᱞᱟᱹᱭᱟ, "ᱪᱷᱟᱹᱠᱩᱱᱟᱛᱷ, ᱟᱢ ᱫᱚ ᱵᱷᱤᱭᱩᱡᱽ ᱪᱷᱟᱯᱟ ᱞᱟᱹᱜᱤᱫ ᱛᱮᱜᱮ ᱱᱚᱣᱟ ᱠᱚ ᱵᱷᱤᱰᱤᱭᱳ ᱵᱮᱱᱟᱣᱮᱫᱼᱟ᱾" ᱛᱚ ᱚᱱᱠᱟᱱ ᱠᱟᱛᱷᱟ ᱫᱚ ᱵᱟᱝ ᱠᱟᱱᱟ, ᱵᱷᱤᱭᱩᱡᱽ ᱪᱷᱟᱯᱟ ᱞᱟᱹᱜᱤᱫ ᱠᱟᱛᱷᱟ ᱫᱚ ᱵᱟᱝ ᱠᱟᱱᱟ᱾ ᱟᱨ ᱪᱮᱫᱟᱜ ᱥᱮ ᱤᱧ ᱫᱚ ᱱᱚᱣᱟ ᱜᱤᱫᱽᱨᱟᱹ ᱠᱷᱚᱱ ᱜᱮ, ᱜᱤᱫᱽᱨᱟᱹ ᱵᱮᱲᱟ ᱠᱷᱚᱱ ᱜᱮ ᱱᱚᱣᱟ ᱥᱟᱶᱛᱟ ᱤᱫᱤ ᱠᱟᱛᱮᱱ, ᱟᱵᱚᱣᱟᱜ ᱱᱚᱣᱟ ᱡᱟᱦᱟᱸ ᱛᱤᱱᱟᱹᱜ ᱜᱮ ᱢᱟᱹᱡᱷᱤ ᱯᱟᱨᱜᱟᱱᱟ ᱢᱟᱦᱟᱞ ᱦᱩᱭᱩᱜ, ᱦᱮᱸ ᱥᱮ, ᱡᱟᱦᱟᱸ ᱠᱚᱨᱮ ᱵᱚᱸᱜᱟ ᱵᱩᱨᱩ ᱱᱚᱣᱟ ᱟᱵᱚ ᱥᱟᱶᱛᱟ ᱨᱮᱱᱟᱜ ᱦᱩᱭᱩᱜᱼᱟ, ᱛᱚ ᱛᱚ ᱠᱟᱹᱴᱤᱡ ᱢᱚᱱᱮ ᱪᱮᱫᱟᱜ ᱪᱚ ᱫᱟᱹᱲᱟᱭ, ᱟᱠᱚᱨᱥᱚᱱᱟᱭ, ᱦᱮᱸ ᱥᱮ᱾ ᱛᱚ ᱤᱧ ᱦᱚᱸ ᱵᱟᱹᱧ ᱴᱷᱤᱠᱟᱹ ᱫᱟᱲᱮᱭᱟᱜᱼᱟ᱾ ᱪᱟᱦᱮ ᱱᱩᱠᱩ ᱵᱤᱫᱩ ᱪᱟᱸᱫᱟᱱ ᱵᱚᱸᱜᱟ ᱵᱩᱨᱩ ᱦᱩᱭᱩᱜ ᱟᱵᱚᱣᱟᱜ, ᱦᱮᱸ ᱥᱮ, ᱡᱟᱦᱮᱨ ᱨᱮ, ᱱᱚᱣᱟ ᱵᱟᱦᱟ ᱵᱚᱸᱜᱟ ᱦᱩᱭᱩᱜ, ᱢᱟᱜ ᱢᱚᱬᱮ ᱦᱩᱭᱩᱜ, ᱱᱚᱣᱟ ᱠᱚᱫᱚ ᱟᱹᱰᱤ ᱡᱳᱨ ᱜᱮ ᱢᱚᱱᱮ ᱫᱟᱹᱲ ᱛᱤᱧᱟᱹ᱾ ᱜᱚᱴ ᱵᱚᱸᱜᱟ ᱦᱩᱭᱩᱜ, ᱥᱚᱨᱦᱟᱭ ᱯᱟᱨᱟᱵᱽ, ᱡᱟᱦᱟᱸ ᱛᱤᱱᱟᱹᱜ ᱜᱮ ᱟᱵᱚ ᱥᱟᱶᱛᱟ ᱨᱮᱱᱟᱜ ᱢᱮᱱᱟᱜᱼᱟ, ᱱᱚᱣᱟ ᱠᱚᱫᱚ ᱢᱚᱱᱮ ᱟᱹᱰᱤ ᱡᱳᱨ ᱜᱮ ᱫᱟᱹᱲ ᱛᱤᱧᱟᱹ᱾ ᱛᱚ ᱚᱱᱟ ᱠᱷᱟᱹᱛᱤᱨ ᱤᱧ ᱦᱚᱧ ᱩᱭᱦᱟᱹᱨᱮᱜᱼᱟ, ᱵᱟᱝᱟ, ᱤᱧ ᱦᱚᱸ ᱱᱟᱥᱮ ᱱᱟᱥᱮ ᱱᱚᱣᱟ ᱥᱟᱶᱛᱟ ᱨᱤᱱᱤᱡ ᱢᱤᱫᱴᱟᱝ ᱡᱚᱯᱲᱟᱣ ᱦᱚᱲ ᱠᱟᱱ ᱜᱤᱭᱟᱹᱧ, ᱦᱮᱸ ᱥᱮ᱾ ᱤᱧᱟᱹᱜ ᱢᱚᱱᱮ ᱫᱟᱹᱲᱮᱜᱼᱟ, ᱪᱮᱫᱟᱜ ᱥᱮ᱾ ᱛᱚ ᱚᱱᱟ ᱠᱷᱟᱹᱛᱤᱨ ᱛᱮᱜᱮ ᱤᱧ ᱱᱚᱣᱟ ᱵᱷᱤᱰᱤᱭᱳᱧ ᱵᱮᱱᱟᱣ ᱠᱮᱫ ᱛᱟᱵᱚᱱᱟ᱾ ᱟᱨ ᱪᱟᱦᱮ ᱱᱚᱣᱟ ᱥᱟᱶᱛᱟ ᱨᱮ ᱡᱟᱦᱟᱸᱭ ᱵᱟᱹᱲᱤᱡ ᱱᱚᱡᱚᱨᱟ ᱟᱨ ᱵᱟᱹᱲᱤᱡ ᱮ ᱠᱟᱹᱢᱤᱭᱟ ᱥᱟᱶᱛᱟ ᱤᱫᱤ ᱠᱟᱛᱮᱱ, ᱛᱚ ᱱᱤᱦᱟᱹᱛᱤ ᱤᱧ ᱡᱩᱫᱤ ᱩᱱᱤ ᱤᱧᱟᱹᱜ ᱢᱮᱫ ᱥᱟᱢᱟᱝ ᱨᱮᱧ ᱧᱟᱢᱮ ᱠᱷᱟᱱ, ᱛᱚ ᱩᱱᱤ ᱵᱟᱨᱮᱛᱮ ᱵᱷᱤᱰᱤᱭᱳ ᱱᱤᱦᱟᱹᱛᱤᱧ ᱵᱮᱱᱟᱣᱟ ᱟᱨ ᱥᱩᱫᱷᱨᱟᱹᱣ ᱨᱮᱱᱟᱜ ᱤᱧ ᱪᱮᱥᱴᱟᱭᱟ᱾ ᱡᱩᱫᱤ ᱟᱡ ᱥᱩᱫᱷᱨᱟᱹᱜ ᱠᱷᱟᱱ ᱢᱟ ᱱᱟᱯᱟᱭ ᱠᱟᱛᱷᱟ, ᱟᱨ ᱵᱟᱝᱠᱷᱟᱱ ᱫᱚ ᱟᱨᱦᱚᱸ ᱢᱮᱱᱟᱜ ᱠᱚ ᱛᱟᱵᱚᱱᱟ ᱟᱵᱚᱨᱮᱱ ᱢᱟᱨᱟᱝ ᱢᱟᱨᱟᱝ ᱢᱟᱹᱡᱷᱤ ᱯᱟᱨᱜᱟᱱᱟ ᱠᱚ, ᱦᱮᱸ ᱥᱮ, ᱩᱱᱠᱩ ᱠᱚᱠᱚ ᱟᱡ ᱠᱚ ᱫᱤᱥᱟᱹ ᱠᱚ ᱮᱢᱟᱭᱟ ᱡᱩᱫᱤ ᱥᱩᱫᱷᱨᱟᱹᱣ ᱨᱮᱱᱟᱜ ᱪᱟᱱᱥ ᱛᱟᱦᱮᱱ ᱠᱷᱟᱱ᱾ ᱛᱚ ᱴᱷᱤᱠ ᱜᱮᱭᱟ, ᱛᱮᱦᱮᱧᱟᱜ ᱵᱷᱤᱰᱤᱭᱳ ᱫᱚ ᱱᱤᱝᱠᱟᱹ ᱜᱮ, ᱫᱚᱥᱟᱨ ᱵᱷᱤᱰᱤᱭᱳ ᱨᱮᱵᱚᱱ ᱧᱟᱯᱟᱢᱟ᱾ ᱫᱟᱜ ᱛᱮ ᱢᱳᱥᱚᱢ ᱠᱚ ᱠᱷᱟᱨᱟᱯ ᱪᱟᱵᱟ ᱟᱠᱟᱱᱟ᱾ ᱛᱚ ᱴᱷᱤᱠ ᱜᱮᱭᱟ, ᱥᱟᱱᱟᱢ ᱠᱚᱜᱮ ᱪᱮᱱᱮᱞ ᱨᱮᱯᱮ ᱱᱟᱣᱟ ᱠᱷᱟᱱ ᱪᱮᱱᱮᱞ ᱥᱟᱵᱥᱠᱨᱟᱭᱤᱵ ᱟᱞᱚ ᱯᱮ ᱦᱤᱲᱤᱧᱟ᱾ ᱛᱚ ᱥᱟᱱᱟᱢ ᱠᱚᱜᱮ ᱟᱹᱞᱤᱧ ᱯᱟᱦᱴᱟ ᱥᱮᱱ ᱛᱟᱦᱮᱱ ᱠᱟᱱᱟ ᱢᱩᱪᱟᱹᱫ᱾